ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱹᱛᱩ ᱛᱮᱞᱮ ᱥᱮᱴᱮᱨ ᱟᱠᱟᱱᱟ᱾ ᱦᱳᱭ᱾ ᱟᱨ ᱦᱚᱞᱟ ᱢᱟᱦᱫᱮᱨ ᱟᱹᱰᱤ ᱡᱳᱨᱮ ᱫᱟᱜ ᱠᱟᱜᱼᱟᱭ᱾ ᱫᱚᱢᱮ ᱡᱳᱨ᱾ ᱟᱨ ᱵᱟᱹᱨᱯᱟᱫᱟ ᱥᱮᱫᱟᱜ ᱥᱤᱪᱩᱭᱮᱥᱚᱱ ᱢᱟᱞᱮ ᱵᱟᱰᱟᱭ ᱦᱚᱪᱚ ᱞᱮᱫ ᱯᱮ ᱛᱟᱵᱚᱱᱟ, ᱚᱠᱟ ᱞᱮᱠᱟ ᱚᱲᱟᱜ ᱵᱷᱤᱛᱤᱨ ᱠᱚᱨᱮ ᱫᱟᱜ ᱵᱚᱞᱚ ᱞᱮᱱᱟ᱾ ᱟᱫᱚ ᱟᱹᱛᱩ ᱠᱚᱨᱮ ᱫᱚ ᱩᱱᱟᱹᱜ ᱚᱲᱟᱜ ᱫᱷᱟᱹᱵᱤᱡ ᱢᱟ ᱵᱟᱝ ᱥᱮᱴᱮᱨᱚᱜᱼᱟ, ᱟᱞᱮᱭᱟᱜ ᱚᱲᱟᱜ ᱢᱟ ᱦᱟᱸᱜ ᱪᱮᱛᱟᱱ ᱧᱚᱜ ᱨᱮᱜᱮ ᱢᱮᱱᱟᱜᱼᱟ᱾ ᱫᱷᱟᱨᱮ ᱫᱷᱟᱨᱮ ᱛᱮ᱾ ᱮᱱᱛᱮ ᱨᱮᱦᱚᱸ ᱵᱟᱹᱫᱽ ᱫᱷᱟᱨᱮ ᱠᱚᱫᱚ ᱦᱟᱸᱜ ᱯᱮᱨᱮᱡ ᱪᱟᱵᱟ ᱠᱚᱜᱼᱟ ᱟᱨ ᱜᱟᱰᱟ ᱠᱚᱦᱚᱸ ᱵᱟᱱ ᱧᱚᱜ ᱠᱚᱜ ᱜᱮᱭᱟ ᱦᱟᱸᱜ, ᱡᱟᱦᱟᱸ ᱚᱱᱩᱢᱟᱱ ᱦᱩᱭᱩᱜ ᱠᱟᱱᱟ᱾ ᱟᱫᱚ ᱡᱮᱦᱮᱛᱩ ᱟᱹᱛᱩ ᱥᱮᱱ ᱦᱮᱡ ᱦᱩᱭ ᱟᱠᱟᱱ, ᱢᱟᱱᱮ ᱦᱟᱸᱜ ᱜᱟᱰᱟ ᱥᱮᱱ ᱦᱚᱸ ᱠᱟᱹᱴᱤᱡ ᱪᱟᱞᱟᱣ ᱦᱩᱭᱩᱜᱼᱟ᱾ ᱟᱨ ᱱᱤᱛᱚᱜ ᱦᱟᱸᱜ ᱥᱮᱴᱮᱨ ᱵᱟᱲᱟ ᱠᱟᱛᱮᱫ ᱱᱚᱰᱮ, ᱟᱨ ᱱᱤᱛ ᱦᱟᱸᱜ ᱜᱟᱰᱟ ᱥᱮᱱ ᱞᱮ ᱪᱟᱞᱟᱜ ᱞᱟᱹᱜᱤᱫᱼᱟ, ᱵᱟᱫ ᱵᱟᱹᱠᱤ ᱵᱟᱹᱫᱽ ᱵᱟᱹᱭᱦᱟᱹᱲ ᱠᱚ ᱠᱟᱹᱴᱤᱡ ᱧᱮᱞ ᱵᱟᱲᱟ ᱠᱟᱛᱮᱫ ᱟᱫᱚ ᱦᱟᱸᱜ ᱨᱩᱣᱟᱹᱲ ᱦᱩᱭᱩᱜᱼᱟ᱾ ᱫᱮᱞᱟ ᱛᱚᱵᱮ ᱟᱞᱮ ᱟᱹᱛᱩ ᱜᱟᱰᱟ ᱵᱚᱱ ᱥᱮᱱ ᱧᱚᱜᱚᱜᱼᱟ᱾ ᱯᱮ ᱧᱮᱞ ᱫᱟᱲᱮᱭᱟᱭ ᱠᱟᱱ ᱛᱟᱵᱚᱱᱟ ᱵᱟᱹᱵᱩ, ᱵᱟᱹᱵᱩ ᱚᱠᱟ ᱞᱮᱠᱟᱭ ᱜᱷᱚᱬᱟ ᱟᱠᱟᱱᱟ, ᱯᱩᱝᱞᱤ ᱯᱩᱝᱞᱤ ᱠᱚᱭᱚᱜ ᱵᱟᱲᱟᱭᱮᱫᱼᱟ᱾ ᱪᱮᱫ ᱞᱮᱠᱟ ᱵᱩᱡᱷᱟᱹᱜᱼᱟ ᱵᱟᱵᱟ ᱨᱮ ᱴᱷᱮᱱ ᱜᱷᱚᱬᱟ ᱠᱟᱛᱮ? ᱤᱥ, ᱨᱟᱪᱟᱜ ᱤᱧ ᱠᱟᱱᱟ᱾ ᱤᱦᱤ, ᱚᱱᱠᱟ ᱨᱟᱪᱟᱜ᱾ ᱜᱟᱨᱢᱟᱨᱟ ᱵᱟ ᱜᱟᱨᱢᱟᱨᱟ᱾ ᱨᱟᱪᱟᱜ ᱤᱧ ᱠᱟᱱᱟ᱾ ᱪᱚᱞᱚ, ᱪᱚᱞᱚ, ᱚᱲᱟᱜ ᱥᱮᱱ ᱪᱚᱞᱚ᱾ ᱤᱥ, ᱤᱥ, ᱞᱩᱜᱩᱵ, ᱞᱩᱜᱩᱵ, ᱵᱟᱝ? ᱟᱨ ᱱᱩᱠᱩ ᱱᱤᱛᱚᱜ ᱯᱮ ᱧᱮᱞ ᱫᱟᱲᱮᱭᱟᱠᱚ ᱠᱟᱱ ᱛᱟᱞᱮᱭᱟ, ᱚᱠᱟ ᱞᱮᱠᱟ ᱠᱚ ᱛᱟᱲᱟᱢ ᱠᱟᱜᱼᱟ ᱢᱟᱲᱟᱝ ᱢᱟᱲᱟᱝ ᱛᱮ᱾ ᱤᱧ ᱫᱚ ᱛᱟᱭᱚᱢ ᱛᱟᱭᱚᱢ ᱛᱤᱧ ᱪᱟᱞᱟᱜ ᱠᱟᱱᱟ᱾ ᱟᱨ ᱛᱤᱱ ᱛᱤᱨᱟᱝ ᱱᱚᱰᱮ ᱵᱟᱦᱟ ᱯᱷᱩᱴᱟᱹᱣ ᱠᱟᱱᱟ᱾ ᱚᱱᱠᱟᱛᱮ ᱡᱷᱟᱹᱱᱴᱤ ᱫᱷᱟᱨᱮ ᱫᱷᱟᱨᱮ ᱛᱮ ᱯᱩᱨᱟᱹ ᱫᱟᱨᱮ ᱠᱚ ᱟᱹᱰᱤ ᱜᱟᱱ ᱚᱢᱚᱱ ᱟᱠᱟᱱᱟ᱾ ᱱᱤᱛᱚᱜ ᱫᱚ ᱜᱟᱰᱟ ᱦᱚᱨ ᱥᱮᱱ ᱞᱮ ᱪᱟᱞᱟᱜ ᱠᱟᱱᱟ ᱟᱞᱮ ᱫᱚ᱾ ᱵᱤᱴᱤ ᱚᱠᱟ ᱞᱮᱠᱟ ᱥᱟᱭᱟ ᱛᱩᱞ ᱟᱠᱟᱫ ᱛᱟᱭᱟ ᱥᱟᱜᱟᱫᱚᱜ ᱠᱷᱟᱹᱛᱤᱨ᱾ ᱟᱨ ᱢᱤᱫᱴᱟᱝ ᱰᱟᱨᱟ ᱰᱩᱨᱤ ᱠᱚᱭᱚᱜ ᱤᱫᱤᱭᱟᱭ ᱵᱟᱵᱟ ᱪᱮᱛᱟᱱ ᱨᱮ ᱦᱮᱧᱚ ᱠᱟᱛᱮ᱾ ᱚᱠᱟᱛᱮ ᱪᱟᱞᱟᱜ ᱠᱟᱱᱟ ᱴᱷᱤᱠᱟᱹᱭᱮᱜᱼᱟ? ᱜᱟᱰᱟ, ᱜᱟᱰᱟ᱾ ᱟᱵᱚᱣᱟᱜ ᱥᱩᱭᱢᱤᱝ ᱯᱩᱞ᱾ ᱚᱲᱟᱜ ᱨᱮ, ᱟᱹᱛᱩ ᱥᱮᱱᱟᱜ ᱥᱩᱭᱢᱤᱝ ᱯᱩᱞ ᱵᱟᱝᱟ᱾ ᱵᱟᱡᱟᱨ ᱮᱴᱟᱜ ᱞᱮᱠᱟᱱᱟᱜ ᱛᱟᱦᱮᱱᱟ, ᱢᱟᱱᱮ ᱤᱭᱟᱹ ᱠᱚᱨᱮ, ᱦᱳᱴᱮᱞ ᱠᱚᱨᱮ ᱥᱮ᱾ ᱟᱨ ᱟᱹᱛᱩ ᱥᱮᱫ ᱨᱮ ᱢᱤᱫ ᱨᱚᱠᱚᱢᱟᱜ ᱥᱩᱭᱢᱤᱝ ᱯᱩᱞ᱾ ᱦᱮᱸ, ᱱᱚᱜᱼᱚ ᱱᱚᱝᱠᱟᱛᱮ ᱵᱟᱹᱫᱽ ᱠᱚᱨᱮ ᱯᱮ ᱧᱮᱞ ᱫᱟᱲᱮᱭᱟᱜ ᱠᱟᱱ ᱛᱟᱵᱚᱱᱟ, ᱛᱤᱱᱟᱹᱜ ᱪᱮᱦᱨᱟ ᱫᱟᱜ ᱟᱠᱟᱱᱟ᱾ ᱥᱟᱜᱟᱫ ᱮᱢ ᱞᱟᱴᱷᱟ ᱡᱚᱝᱼᱟ ᱢᱟᱢᱟ, ᱛᱤᱱ ᱢᱟᱨᱟᱝ ᱢᱟᱨᱟᱝ ᱥᱟᱜᱟᱫ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱟᱵᱟ, ᱠᱷᱩᱵ ᱢᱟᱨᱟᱝ ᱢᱟᱨᱟᱝ ᱥᱟᱜᱟᱫ ᱱᱚᱝᱠᱟ᱾ ᱟᱨ ᱱᱚᱜᱼᱚ ᱱᱟ ᱫᱚᱞᱮ ᱞᱟᱹᱭᱟᱜ ᱠᱟᱱᱟ ᱟᱨᱟᱜ ᱜᱚᱵᱚ ᱡᱚ, ᱛᱤᱱᱟᱹᱜ ᱪᱮᱦᱨᱟ ᱧᱮᱞᱚᱜ ᱠᱟᱱᱟ᱾ ᱟᱨᱟᱜ ᱜᱚᱵᱚ ᱡᱚ ᱱᱚᱣᱟ ᱫᱚ᱾ ᱚᱱᱟ ᱫᱚ ᱞᱟᱹᱴᱩ ᱞᱟᱹᱴᱩᱣᱟᱜ᱾ ᱦᱟᱱᱛᱮ ᱠᱷᱚᱱ ᱛᱟᱨᱟᱥ ᱵᱟᱡᱟᱣ ᱟᱠᱟᱱᱟ ᱱᱤᱛ ᱫᱚ᱾ ᱚᱱᱠᱟᱛᱮ ᱥᱟᱜᱟᱫ ᱫᱚᱢᱮ᱾ ᱚᱠᱚᱭ ᱞᱩᱜᱽᱲᱤ ᱛᱩᱞ ᱟᱛᱮ ᱵᱟᱭ ᱪᱟᱞᱟᱜᱼᱟ ᱩᱱᱠᱩ ᱫᱚ᱾ ᱪᱤᱠᱟᱹᱜ ᱯᱮ ᱫᱩᱲᱩᱵ ᱮᱱ ᱫᱚ? ᱦᱮᱸ? ᱞᱟᱸᱜᱟᱭᱮᱱᱟᱢ? ᱵᱟᱹᱵᱩ, ᱮᱭ, ᱳᱭ, ᱨᱟᱹᱯᱩᱫ ᱱᱤᱱᱫᱟᱨ ᱨᱟᱦᱟᱱ ᱠᱚ ᱜᱟᱹᱰᱤ ᱞᱮᱠᱟ ᱠᱚ ᱫᱩᱲᱩᱵ ᱮᱱᱟ, ᱢᱟ ᱧᱮᱞ ᱠᱚᱢ᱾ ᱪᱮᱫ? ᱦᱮᱸ? ᱳ ᱦᱳ, ᱚᱱᱠᱟ ᱯᱮ ᱞᱟᱸᱜᱟ ᱟᱠᱟᱱᱟ᱾ ᱮᱱᱟ ᱜᱟᱹᱰᱤ ᱯᱮ ᱪᱟᱹᱞᱩᱭᱮᱫᱼᱟ ᱥᱮ ᱪᱮᱫ? ᱪᱚᱞᱚ ᱜᱟᱰᱟ ᱥᱮᱱ ᱵᱚ ᱪᱟᱞᱟᱜ ᱫᱚ᱾ ᱪᱚᱞᱚ, ᱪᱚᱞᱚ, ᱪᱚᱞᱚ᱾ ᱵᱨᱨᱨᱨ, ᱵᱩᱰᱩ, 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 ᱵᱨᱨᱨᱨ, ᱯᱤᱯᱤ, ᱯᱤᱯᱤ᱾ ᱪᱚᱞᱚ, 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 ᱪᱚᱞᱚ᱾ ᱩᱱᱤ ᱠᱚ ᱜᱟᱵᱞᱟ ᱠᱮᱫᱮᱭᱟ ᱱᱟ᱾ ᱜᱟᱵᱞᱟ ᱢᱤᱫᱴᱟᱝ ᱜᱩᱴᱟᱱ, ᱠᱩᱴᱞᱟᱹ ᱢᱤᱫᱴᱟᱝ ᱜᱟᱵᱞᱟ᱾ ᱚᱱᱠᱟ ᱜᱮ ᱛᱩᱞ ᱠᱟᱜ ᱛᱟᱢ, ᱦᱮᱸ, ᱵᱟᱠᱷᱟᱱ ᱥᱟᱜᱟᱫᱚᱜᱼᱟ᱾ ᱟᱹᱰᱤ ᱪᱮᱦᱨᱟ ᱧᱮᱞᱚᱜ ᱠᱟᱱᱟ ᱱᱤᱛᱚᱜ ᱫᱚ, ᱜᱨᱤᱱ ᱜᱨᱤᱱ ᱞᱳᱠᱮᱥᱚᱱ ᱯᱩᱨᱟᱹ᱾ ᱟᱹᱰᱤ ᱪᱮᱦᱨᱟ ᱵᱩᱡᱷᱟᱹᱜᱼᱟ ᱱᱮᱛᱟᱨ ᱫᱤᱱ, ᱡᱟᱹᱯᱩᱫ ᱫᱤᱱ ᱫᱚ᱾ ᱜᱷᱟᱥ ᱠᱚ ᱚᱢᱚᱱᱚᱜᱼᱟ, ᱫᱟᱨᱮ ᱠᱚ, ᱥᱟᱠᱟᱢ ᱠᱚ ᱥᱟᱜᱮᱱᱚᱜᱼᱟ ᱫᱟᱨᱮ ᱠᱚᱨᱮ, ᱚᱱᱟ ᱠᱷᱟᱹᱛᱤᱨ ᱵᱷᱟᱹᱜᱤ ᱧᱮᱞᱚᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱟᱹᱫᱽ ᱥᱮᱱ ᱞᱮ ᱥᱮᱴᱮᱨ ᱠᱮᱜᱼᱟ ᱱᱤᱛᱚᱜ᱾ ᱟᱨ ᱱᱚᱜᱼᱚ ᱱᱚᱝᱠᱟᱛᱮ ᱛᱚᱲᱟ ᱯᱮ ᱧᱮᱞ ᱫᱟᱲᱮᱭᱟᱜ ᱠᱟᱱᱟ᱾ ᱦᱮᱸ? ᱪᱮᱫ? ᱛᱷᱟᱞᱠᱩᱸᱰᱤ᱾ ᱛᱮᱞᱠᱩᱸᱰᱤ ᱟᱲᱟᱜ? ᱛᱷᱟᱞᱠᱩᱸᱰᱤ, ᱛᱷᱟᱞᱠᱩᱸᱰᱤ᱾ ᱛᱷᱟᱞᱠᱩᱸᱰᱤ, ᱦᱮᱸ, ᱛᱮᱞᱠᱩᱸᱰᱤ ᱟᱲᱟᱜ ᱤᱧ ᱟᱸᱡᱚᱢ ᱠᱮᱜᱼᱟ ᱤᱧ ᱫᱚ᱾ ᱛᱮᱞᱠᱩᱸᱰᱤ, ᱚᱱᱟ ᱜᱟᱰᱟ ᱦᱟᱱᱟ ᱯᱟᱥᱴᱟ ᱨᱮ ᱢᱤᱫᱴᱮᱱ ᱟᱹᱛᱩ ᱢᱮᱱᱟᱜᱼᱟ, ᱛᱮᱞᱠᱩᱸᱰᱤ, ᱚᱱᱟ ᱨᱮᱱᱟᱜ ᱧᱩᱛᱩᱢ᱾ ᱚᱱᱟ ᱠᱷᱟᱹᱛᱤᱨ ᱤᱧ ᱵᱷᱟᱹᱵᱤ ᱠᱮᱜᱼᱟ ᱛᱮᱞᱠᱩᱸᱰᱤ᱾ ᱤᱭᱟᱹ ᱠᱟᱛᱮ ᱪᱩᱴᱱᱤ ᱜᱚᱫ ᱠᱟᱜ ᱢᱮᱥᱮ, ᱛᱤᱱᱟᱹᱜ ᱪᱮᱦᱨᱟ ᱵᱩᱡᱷᱟᱹᱜᱼᱟ᱾ ᱱᱚᱜᱼᱚᱭ ᱱᱚᱣᱟ ᱠᱚᱨᱮ ᱛᱚᱲᱟ ᱯᱮ ᱧᱮᱞ ᱫᱟᱲᱮᱭᱟᱜ ᱠᱟᱱᱟ᱾ ᱡᱟᱹᱦᱩ ᱦᱟᱨᱟ ᱜᱚᱫ ᱟᱠᱟᱱᱟ ᱦᱟᱸᱜ, ᱢᱚᱴᱟᱢᱩᱴᱤ ᱦᱟᱨᱟ ᱟᱠᱟᱱᱟ᱾ ᱤᱭᱟᱹ ᱵᱟᱠᱷᱨᱟ ᱫᱚ ᱛᱩᱫ ᱠᱚᱫᱚ ᱦᱟᱸᱜ ᱜᱟᱱ ᱟᱠᱟᱱᱟ᱾ ᱦᱮᱸ? ᱠᱷᱩᱵ ᱰᱷᱮᱨ ᱜᱚᱝᱜᱷᱟ᱾ ᱜᱚᱝᱜᱷᱟ ᱯᱮ ᱧᱮᱞ ᱫᱟᱲᱮᱭᱟᱠᱚ ᱠᱟᱱ ᱛᱟᱵᱚᱱᱟ, ᱟᱹᱰᱤ ᱢᱟᱱᱮ ᱵᱟᱹᱲᱛᱤ ᱜᱮ ᱵᱩᱨᱩᱫ ᱵᱩᱨᱩᱫ ᱜᱚᱝᱜᱷᱟ᱾ ᱟᱨ ᱯᱷᱟᱭᱱᱟᱞᱤ ᱵᱟᱱ ᱜᱟᱰᱟ ᱫᱟᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱜᱟᱰᱟ ᱯᱩᱨᱟᱹ ᱵᱟᱱ ᱟᱠᱟᱱᱟ᱾ ᱟᱨᱦᱚᱸ ᱯᱩᱨᱟᱹ ᱱᱚᱝᱠᱟ ᱛᱮ ᱫᱟᱜ ᱮ ᱫᱟᱹᱲᱮᱫ ᱛᱟᱦᱮᱸᱜ ᱟᱭ, ᱟᱫᱚ ᱦᱟᱸᱜ ᱛᱮᱦᱮᱧ ᱵᱟᱭ ᱫᱟᱜ ᱠᱟᱜᱼᱟᱭ ᱥᱮ, ᱚᱱᱟ ᱠᱷᱟᱹᱛᱤᱨ ᱠᱚᱢ ᱧᱚᱜ ᱟᱠᱟᱱᱟ, ᱵᱟᱠᱷᱟᱡ ᱫᱚ ᱱᱚᱝᱠᱟ ᱛᱮ ᱯᱩᱨᱟᱹ ᱯᱮᱨᱮᱡ ᱪᱟᱵᱟ ᱞᱮᱱᱟ, ᱯᱩᱨᱟᱹ ᱵᱟᱱ ᱟᱠᱟᱱᱟ᱾ ᱱᱚᱣᱟ ᱜᱟᱰᱟ ᱨᱮᱫᱚ ᱧᱮᱞ ᱵᱟᱲᱟ ᱠᱟᱜ ᱜᱮᱭᱟ ᱵᱚᱱ, ᱢᱟᱱᱮ ᱮᱴᱟᱜ ᱵᱷᱤᱰᱤᱭᱳ ᱠᱚᱨᱮ ᱞᱤᱧ ᱫᱮᱠᱷᱟᱣ ᱵᱟᱲᱟ ᱠᱟᱜ ᱜᱮᱭᱟ, ᱠᱟᱹᱴᱤᱡ ᱛᱟᱞᱟᱝ ᱫᱟᱜ ᱛᱟᱦᱮᱱᱟ᱾ ᱥᱤᱛᱩᱝ ᱫᱤᱱ ᱫᱚ ᱠᱟᱹᱴᱤᱡ ᱛᱟᱞᱟᱝ ᱫᱟᱜ ᱛᱟᱦᱮᱱᱟ, ᱥᱩᱫᱷᱩ ᱠᱟᱹᱴᱤᱡ ᱛᱟᱞᱟᱝ᱾ ᱫᱚ ᱟᱹᱰᱤ ᱫᱷᱟᱣ ᱥᱩᱴᱤᱝ ᱠᱚᱨᱮ ᱜᱟᱰᱟ ᱥᱤᱱ ᱠᱚ ᱫᱚᱦᱚ ᱦᱩᱭ ᱟᱠᱟᱱᱟ, ᱢᱮᱱᱠᱷᱟᱱ ᱫᱟᱜ ᱫᱤᱱ ᱫᱚ ᱱᱚᱜᱼᱚᱭ ᱱᱤᱛᱚᱜ ᱯᱟᱨᱚᱢᱚᱜ ᱟᱢ, ᱢᱟᱱᱮ ᱫᱚ ᱡᱚᱢᱚ ᱥᱟᱞᱟᱜ ᱯᱷᱤᱥᱴᱤᱢ ᱥᱮᱱᱚᱜᱼᱟ᱾ ᱢᱟᱱᱮ ᱡᱚᱢᱨᱟᱡᱽ ᱮ ᱠᱚᱭᱚᱜ ᱠᱟᱜᱼᱟᱭ ᱪᱮᱛᱟᱱ ᱠᱷᱚᱡ᱾ ᱱᱤᱛᱮᱢ ᱯᱟᱨᱚᱢᱮᱱᱟ ᱢᱟᱱᱮᱢ ᱩᱱᱩᱢᱮᱱᱟ, ᱩᱱᱩᱢᱮᱱᱟᱢ ᱢᱟᱱᱮᱢ ᱜᱩᱡᱩᱜᱼᱟ᱾ ᱡᱟᱦᱟᱸ ᱨᱮᱜᱮᱢ ᱰᱷᱟᱱᱚᱜᱼᱟ, ᱚᱱᱮ ᱚᱱᱠᱟ ᱢᱟᱫ ᱡᱷᱟᱲ ᱠᱚ ᱢᱮᱱᱟᱜ ᱠᱟᱜᱼᱟ, ᱚᱱᱟ ᱠᱚᱨᱮᱢ ᱰᱷᱟᱝᱚᱜᱼᱟ, ᱵᱟᱢ ᱨᱟᱠᱟᱵ ᱫᱟᱲᱮᱭᱟᱜᱼᱟ᱾ ᱢᱩᱪᱟᱹᱫ ᱨᱮ ᱡᱚᱢᱨᱟᱡᱽ ᱥᱟᱞᱟᱜ ᱟᱫᱚ ᱪᱮᱛᱟᱱ ᱨᱮᱵᱤᱱ ᱯᱷᱤᱥᱴᱤᱭᱟ᱾ ᱢᱟᱱᱮ ᱚᱱᱮ ᱚᱱᱠᱟ ᱚᱠᱟ ᱞᱮᱠᱟ ᱵᱚᱛᱚᱨ ᱜᱮ ᱧᱮᱞᱚᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱧᱮᱞ ᱠᱮᱜ ᱟᱢ ᱢᱟ, ᱪᱮᱫ ᱠᱟᱱᱟ ᱱᱚᱣᱟ? ᱫᱟᱜ ᱪᱤᱠᱟᱹ ᱠᱟᱱᱟ? ᱵᱟᱱ ᱟᱠᱟᱱᱟ᱾ ᱛᱩᱸᱵᱩᱫᱚᱜᱼᱟ ᱵᱤᱱ ᱦᱟᱸᱜ, ᱥᱟᱵᱫᱷᱟᱱ ᱧᱚᱜ ᱛᱟᱲᱟᱢ ᱵᱤᱱ᱾ ᱯᱩᱨᱟᱹ ᱵᱤᱱ ᱛᱩᱸᱵᱩᱫᱚᱜᱼᱟ᱾ ᱟᱢ ᱫᱚ ᱟᱞᱚᱢ ᱦᱤᱡᱩᱜᱼᱟ, ᱵᱟᱠᱷᱟᱡ ᱯᱩᱨᱟᱹᱢ ᱪᱤᱠᱤᱡᱚᱜᱼᱟ᱾ ᱯᱩᱨᱟᱹᱢ ᱜᱩᱲᱫᱟᱹᱣ ᱤᱫᱤᱜᱼᱟ, ᱱᱚᱝᱠᱟᱛᱮ ᱜᱩᱲᱫᱟᱹᱣ ᱤᱫᱤᱜᱼᱟᱢ, ᱱᱚᱝᱠᱟᱛᱮ ᱜᱩᱲᱫᱟᱹᱣ, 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 ᱢᱩᱪᱟᱹᱫ ᱨᱮ ᱱᱚᱣᱟ ᱫᱟᱜ ᱨᱮ ᱱᱚᱸᱰᱮᱢ ᱜᱩᱲᱫᱟᱹᱣ ᱧᱟᱢᱚᱜ ᱠᱷᱟᱱ ᱱᱚᱝᱠᱟᱛᱮᱢ ᱟᱹᱛᱩᱜᱼᱟ, ᱟᱹᱛᱩ ᱯᱚᱨᱮ ᱦᱟᱱᱠᱟᱛᱮ ᱟᱫᱚᱭ ᱟᱹᱛᱩ ᱤᱫᱤ ᱢᱮᱭᱟ᱾ ᱵᱩᱡᱷᱟᱹᱣ ᱠᱮᱜᱼᱟᱢ? ᱟᱫᱚ ᱟᱹᱛᱩ ᱥᱮᱱᱚᱜ ᱟᱢ ᱦᱟᱱᱛᱮ ᱟᱹᱰᱤ ᱥᱟᱺᱜᱤᱧ᱾ ᱟᱹᱰᱤ ᱵᱚᱛᱚᱨ ᱜᱮ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱸᱰᱮ ᱠᱷᱚᱡ ᱵᱟᱰᱟᱭᱱᱟ, ᱦᱚᱞᱟ ᱢᱟᱦᱫᱮᱨ ᱡᱟᱦᱟᱸ ᱠᱚᱱᱴᱤᱱᱤᱭᱩ ᱞᱟᱜᱟᱛᱟᱨ ᱞᱚᱜᱷᱩ ᱪᱟᱯ ᱞᱮᱜᱼᱟᱭ, ᱢᱟᱱᱮ ᱡᱳᱨᱥᱳᱨᱮ ᱫᱟᱜ ᱞᱮᱜᱼᱟᱭ, ᱛᱚ ᱚᱱᱟ ᱫᱟᱜ ᱛᱮᱫᱚ ᱵᱟᱞᱮᱥᱚᱨ, ᱵᱷᱚᱫᱨᱚᱠ, ᱠᱮᱱᱫᱨᱟᱯᱚᱲᱟ, ᱱᱚᱣᱟ ᱡᱚᱜᱚᱛᱥᱤᱝᱯᱩᱨ ᱟᱨ ᱵᱟᱝ ᱠᱮᱣᱡᱷᱚᱨ ᱠᱚ, ᱟᱵᱚ ᱱᱚᱛᱮ ᱢᱚᱭᱩᱨᱵᱷᱚᱸᱡᱽ ᱠᱚ, ᱢᱟᱱᱮ ᱯᱩᱨᱟᱹᱭ ᱟᱯᱷᱮᱠᱴ ᱠᱟᱜᱼᱟᱭ᱾ ᱯᱩᱨᱟᱹ ᱡᱟᱦᱟᱸ ᱮᱨᱤᱭᱟ ᱛᱮᱜᱮ ᱜᱟᱰᱟ ᱪᱟᱞᱟᱣ ᱠᱟᱱᱟ, ᱡᱷᱚᱛᱚ ᱵᱟᱱ ᱪᱟᱵᱟ ᱟᱠᱟᱱᱟ᱾ ᱡᱷᱚᱛᱚ ᱵᱟᱱ ᱟᱠᱟᱱᱟ᱾ ᱱᱚᱣᱟ ᱢᱟ ᱦᱩᱰᱤᱧ ᱜᱟᱰᱟ ᱠᱟᱱ ᱛᱟᱞᱮᱭᱟ, ᱱᱚᱣᱟ ᱨᱮᱜᱮ ᱱᱩᱱᱟᱹᱜ ᱫᱟᱜ᱾ ᱛᱚᱵᱮ ᱵᱩᱰᱷᱟ ᱵᱚᱲᱚᱝᱜᱚ, ᱥᱚᱵᱚᱨ ᱱᱟᱠᱷᱟ, ᱚᱱᱟ ᱠᱚ ᱵᱩᱰᱷᱟ ᱵᱚᱲᱚᱝᱜᱚ ᱢᱟ ᱵᱟᱹᱨᱯᱟᱫᱟ ᱥᱮᱱᱛᱮ ᱪᱟᱞᱟᱣ ᱟᱠᱟᱱᱟ, ᱚᱱᱟ ᱦᱚᱸᱯᱮ ᱧᱮᱞ ᱠᱟᱜ ᱜᱮᱭᱟ᱾ ᱛᱚ ᱚᱱᱟ ᱦᱚᱸᱠᱚ ᱟᱲᱟᱜ ᱵᱟᱲᱟ ᱠᱟᱜ ᱜᱮᱭᱟ ᱥᱳᱥᱟᱞ ᱢᱤᱰᱤᱭᱟ ᱠᱚᱨᱮ᱾ ᱟᱨ ᱱᱚᱣᱟ ᱵᱟᱞᱮᱥᱚᱨ ᱰᱤᱥᱴ ᱛᱮ ᱥᱚᱵᱚᱨ ᱱᱟᱠᱷᱟ ᱜᱟᱰᱟ ᱪᱟᱞᱟᱣ ᱟᱠᱟᱱᱟ, ᱚᱱᱟ ᱨᱮᱦᱚᱸ ᱯᱩᱨᱟᱹ ᱯᱮᱨᱮᱡ᱾ ᱚᱱᱟ ᱢᱟ ᱦᱚᱲ ᱚᱲᱟᱜ ᱠᱚ ᱯᱩᱨᱟᱹ ᱵᱟᱞᱮᱥᱚᱨ ᱰᱤᱥᱴ ᱨᱮᱱᱟᱜ ᱚᱵᱚᱥᱛᱟ ᱢᱟ ᱟᱹᱰᱤ ᱠᱷᱟᱨᱟᱯ, ᱢᱟᱱᱮ ᱵᱟᱡᱟᱨ ᱪᱮᱛᱟᱱ ᱨᱮᱦᱚᱸ ᱚᱱᱠᱟ ᱜᱮ ᱯᱩᱨᱟᱹ ᱰᱟᱸᱰᱟ ᱛᱮ ᱫᱟᱜ᱾ ᱟᱞᱮ ᱨᱩᱢ ᱠᱚ ᱵᱚᱞᱚᱭᱮᱱ ᱫᱚ᱾ ᱯᱩᱨᱟᱹ, ᱯᱩᱨᱟᱹ᱾ ᱵᱟᱹᱨᱯᱟᱫᱟ ᱨᱮᱦᱚᱸ ᱫᱟᱜ ᱵᱚᱞᱚ ᱜᱚᱫ ᱮᱱᱟ ᱨᱩᱢ ᱛᱮ᱾ ᱟᱨ ᱟᱥᱟᱢ ᱨᱮᱢᱟ ᱵᱚᱱ ᱵᱟᱲᱟᱭ ᱫᱟᱲᱮᱭᱟᱜ ᱠᱟᱱ ᱜᱮᱭᱟ, ᱪᱟᱹᱞᱩ ᱟᱠᱟᱱᱟ ᱯᱩᱨᱟᱹ ᱫᱟᱜ ᱛᱮ ᱦᱚᱲ ᱠᱚᱠᱚ ᱜᱩᱡᱩᱜ ᱠᱟᱱᱟ, ᱰᱟᱹᱝᱨᱤ ᱢᱮᱨᱚᱢ ᱡᱚᱛᱚ ᱠᱚ ᱜᱩᱡᱩᱜ ᱠᱟᱱᱟ᱾ ᱟᱹᱰᱤ ᱫᱩᱠ᱾ ᱪᱮᱫ ᱮᱢ ᱞᱟᱹᱭᱮᱫᱼᱟ? ᱱᱤᱛ ᱫᱚᱭ ᱛᱷᱤᱨ ᱮᱱᱟ᱾ ᱱᱤᱛ ᱫᱚᱭ ᱛᱷᱤᱨ ᱮᱱᱟ᱾ ᱮᱱᱟᱝ ᱫᱚᱭ ᱦᱩᱨᱤᱭᱮᱫ ᱛᱟᱦᱮᱸᱫ᱾ ᱦᱮᱸ? ᱟᱫᱚ ᱱᱚᱣᱟ ᱵᱟᱱ ᱜᱟᱰᱟ ᱫᱟᱜ ᱧᱮᱞᱛᱮ ᱢᱤᱫᱴᱟᱝ ᱠᱟᱛᱷᱟ ᱜᱮ ᱩᱭᱦᱟᱹᱨ ᱦᱤᱡᱩᱜᱼᱟ, ᱨᱟᱹᱥᱠᱟᱹ ᱵᱩᱡᱷᱟᱹᱜᱼᱟ ᱫᱚᱱ ᱵᱟᱠᱷᱨᱟ, ᱵᱟᱱ ᱜᱟᱰᱟ ᱫᱟᱜ ᱨᱮ ᱨᱟᱹᱥᱠᱟᱹ ᱵᱩᱡᱷᱟᱹᱜᱼᱟ ᱫᱚᱱ ᱵᱟᱠᱷᱨᱟ, ᱢᱮᱱᱠᱷᱟᱱ ᱢᱤᱢᱤᱫᱴᱟᱝ ᱚᱠᱛᱚ ᱱᱚᱝᱠᱟ ᱦᱤᱡᱩᱜᱼᱟ, ᱢᱟᱱᱮ ᱢᱤᱢᱤᱫᱴᱟᱝ ᱡᱟᱭᱜᱟ ᱨᱮ ᱜᱷᱟᱹᱭ ᱠᱚᱜᱼᱟ, ᱵᱩᱡᱷᱟᱹᱣ᱾ ᱦᱮᱸ, ᱦᱮᱸ᱾ ᱜᱚᱸᱰᱚ ᱠᱚᱜᱼᱟ, ᱵᱷᱤᱛᱤᱨ ᱥᱮᱫ ᱪᱟᱞᱟᱣ ᱠᱚᱜᱼᱟ᱾ ᱛᱚ ᱚᱱᱮ ᱚᱱᱠᱟᱱ ᱡᱟᱭᱜᱟ ᱠᱚᱨᱮᱢ ᱥᱮᱴᱮᱨᱚᱜ ᱠᱷᱟᱱ ᱫᱚ ᱜᱚᱦᱚᱲ ᱤᱫᱤ ᱢᱮᱭᱟᱭ ᱵᱷᱤᱛᱨᱤ ᱥᱮᱱ᱾ ᱜᱮᱨᱮᱱᱴᱤ ᱵᱟᱹᱱᱩᱜᱼᱟ ᱥᱮ, ᱫᱟᱜ ᱦᱮᱡ ᱦᱮᱡ ᱛᱮ ᱚᱠᱟᱨᱮ ᱡᱮ ᱛᱤᱱᱟᱹᱜ ᱜᱟᱹᱦᱤᱨ ᱟᱠᱟᱱᱟ᱾ ᱟᱢᱮᱢ ᱞᱟᱹᱭᱟ ᱱᱚᱸᱰᱮ ᱫᱚ ᱜᱷᱩᱴᱩ ᱜᱮ ᱛᱟᱦᱮᱸ ᱠᱟᱱᱟ, ᱢᱮᱱᱠᱷᱟᱱ ᱫᱟᱜ ᱫᱟᱹᱲ ᱠᱟᱛᱮᱫ ᱚᱸᱰᱮ ᱫᱚ ᱪᱮᱫ ᱮ ᱪᱤᱠᱟᱹ ᱠᱟᱜᱼᱟ, ᱚᱱᱟ ᱵᱷᱤᱛᱤᱨ ᱨᱮᱱᱟᱜ ᱫᱚ ᱵᱟᱵᱚᱱ ᱞᱟᱹᱭ ᱫᱟᱲᱮᱭᱟᱜᱼᱟ᱾ ᱵᱟᱝ᱾ ᱚᱱᱟ ᱠᱮᱥ ᱨᱮ ᱟᱫᱚ ᱜᱚᱦᱚᱲ ᱤᱫᱤ ᱢᱮᱭᱟ, ᱡᱤᱣᱤ ᱦᱚᱸ ᱪᱟᱞᱟᱜᱼᱟ᱾ ᱱᱚᱝᱠᱟ ᱠᱚᱛᱮ ᱜᱮ ᱟᱹᱰᱤ ᱜᱟᱱ ᱦᱚᱲᱟᱜ ᱡᱤᱣᱤ ᱪᱟᱞᱟᱜ ᱠᱟᱱᱟ᱾ ᱵᱷᱟᱹᱵᱤᱭᱟᱵᱚᱱ ᱢᱤᱫᱴᱟᱝ, ᱦᱚᱸ ᱯᱟᱨᱚᱢᱚᱜ ᱟᱹᱧ, ᱢᱮᱱᱠᱷᱟᱱ ᱚᱸᱰᱮ ᱥᱤᱪᱩᱭᱮᱥᱚᱱ ᱨᱮ ᱥᱮᱴᱮᱨᱮᱱ ᱯᱚᱨᱮ ᱩᱱ ᱡᱚᱠᱷᱟᱜ ᱯᱩᱨᱟᱹ ᱵᱚᱫᱚᱞ ᱩᱛᱟᱹᱨᱚᱜᱼᱟ ᱥᱤᱪᱩᱭᱮᱥᱚᱱ᱾ ᱯᱩᱨᱟᱹ, ᱯᱩᱨᱟᱹ᱾ ᱚᱱᱮ ᱚᱱᱠᱟ ᱠᱟᱛᱷᱟ, ᱵᱟᱱ ᱜᱟᱰᱟ ᱫᱟᱜ ᱫᱚ ᱧᱮᱞ ᱛᱮᱫᱚ ᱥᱚᱦᱚᱡ ᱜᱮ ᱧᱮᱞᱚᱜᱼᱟ, ᱢᱮᱱᱠᱷᱟᱱ ᱟᱹᱰᱤ ᱥᱟᱵᱫᱷᱟᱱ᱾ ᱟᱹᱰᱤ ᱥᱟᱵᱫᱷᱟᱱ᱾ ᱟᱨ ᱵᱟᱠᱷᱟᱡ ᱫᱚ ᱵᱟᱵᱚᱱ ᱢᱩᱠᱟᱵᱤᱞᱟ ᱫᱟᱲᱮᱭᱟᱜᱼᱟ᱾ ᱱᱚᱣᱟ ᱡᱟ ᱪᱚᱴ ᱪᱟᱸᱫᱳᱣᱟᱜ ᱡᱟᱦᱟᱸ ᱛᱤᱱᱟᱹᱜ ᱜᱮ ᱢᱮᱱᱟᱜ ᱠᱟᱜᱼᱟ, ᱚᱱᱟ ᱠᱚ ᱥᱟᱞᱟᱜ ᱫᱚ ᱵᱟᱵᱚᱱ ᱢᱩᱠᱟᱵᱤᱞᱟ ᱫᱟᱲᱮᱭᱟᱜᱼᱟ᱾ ᱪᱚᱴ ᱪᱟᱸᱫᱳᱣᱟᱜ ᱯᱨᱟᱠᱨᱤᱛᱤᱠ ᱡᱟᱦᱟᱸ ᱫᱩᱨᱵᱤᱯᱟᱠ ᱢᱮᱱᱟᱜ ᱠᱟᱜᱼᱟ, ᱢᱤᱫᱴᱟᱝ ᱦᱩᱭᱱᱟ ᱦᱚᱭ ᱵᱟᱹᱨᱰᱩ, ᱜᱟᱹᱰᱤ ᱠᱚ ᱜᱟᱹᱰᱤ ᱦᱚᱭ ᱚᱴᱟᱝ, ᱩᱱᱤ ᱥᱟᱞᱟᱜ ᱦᱚᱸ ᱵᱟᱵᱚ, ᱵᱟᱱ ᱫᱟᱜ ᱚᱲᱟᱜ ᱠᱚ ᱚᱲᱟᱜ ᱟᱢ ᱦᱚᱸᱭ ᱟᱹᱛᱩ ᱤᱫᱤ ᱢᱮᱭᱟ, ᱥᱮᱸᱜᱮᱞ ᱢᱤᱫᱴᱟᱝ ᱡᱩᱞᱩᱜᱼᱟ, ᱵᱟᱢ ᱵᱟᱧᱪᱟᱣ ᱫᱟᱲᱮᱭᱟᱜᱼᱟ᱾ ᱱᱚᱜᱼᱚᱭ ᱵᱷᱩᱢᱤᱠᱚᱢᱯᱚ ᱵᱚᱞᱚ ᱪᱟᱞᱟᱜ ᱟᱢ ᱵᱷᱤᱛᱤᱨ ᱥᱮᱫ᱾ ᱡᱚᱛᱚᱣᱟᱜ ᱡᱤᱱᱤᱥ ᱛᱮᱜᱮ ᱜᱚᱡ ᱛᱚ ᱢᱮᱭᱟ᱾ ᱱᱚᱝᱠᱟ ᱜᱚᱡ ᱢᱮᱭᱟ᱾ ᱱᱚᱣᱟ ᱠᱚ ᱥᱟᱞᱟᱜ ᱫᱚ, ᱱᱚᱣᱟ ᱨᱮᱱᱟᱜ ᱫᱚ ᱥᱟᱭᱮᱱᱴᱤᱥᱴ ᱦᱚᱸ ᱵᱟᱠᱚ ᱫᱟᱲᱮᱭᱟᱜᱼᱟ᱾ ᱪᱤᱠᱟᱹᱛᱤᱧ ᱱᱚᱣᱟ, ᱚᱱᱠᱟ ᱠᱚ ᱫᱟᱲᱮᱭᱟᱠᱚ ᱠᱷᱟᱱ ᱫᱚ ᱪᱮᱫᱟᱜ ᱠᱚ ᱜᱚᱡ ᱠᱚᱜᱼᱟ? ᱵᱟᱱ ᱜᱟᱰᱟ ᱫᱟᱜ ᱛᱮ ᱪᱮᱫᱟᱜ ᱠᱚ ᱟᱹᱛᱩ ᱠᱚᱜᱼᱟ? ᱛᱚ ᱱᱚᱜᱼᱚ ᱱᱚᱝᱠᱟ ᱠᱟᱛᱷᱟ᱾ ᱟᱨ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱫᱷᱟᱨᱟ ᱜᱮ᱾ ᱵᱟᱱ ᱜᱟᱰᱟ ᱫᱟᱜ ᱧᱮᱞ ᱵᱟᱠᱷᱨᱟ ᱠᱟᱹᱴᱤᱡ ᱦᱮᱡ ᱦᱩᱭ ᱞᱮᱱᱟ ᱟᱨ ᱧᱮᱞ ᱦᱚᱸ ᱦᱩᱭᱱᱟ᱾ ᱟᱹᱛᱩ ᱨᱮᱱᱟᱜ ᱠᱟᱹᱢᱤ ᱠᱚ ᱦᱩᱭ ᱚᱲᱟᱜ ᱠᱚᱨᱮ ᱦᱚᱸ ᱠᱤᱪᱷᱩ ᱜᱟᱱ ᱠᱟᱹᱢᱤ ᱠᱚ ᱛᱟᱦᱮᱸ ᱠᱟᱱᱟ, ᱚᱱᱟ ᱠᱚ ᱠᱟᱹᱢᱤ ᱠᱚ ᱛᱚᱨᱟᱣ ᱦᱩᱭᱱᱟ᱾ ᱟᱨ ᱱᱤᱛ ᱫᱚ ᱦᱟᱸᱜ ᱫᱚ ᱵᱟᱹᱨᱯᱟᱫᱟ ᱥᱮᱱ ᱨᱩᱣᱟᱹᱲ ᱦᱩᱭᱩᱜᱼᱟ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱦᱳᱭ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱵᱤᱴᱤ ᱦᱟᱱᱛᱮ ᱨᱮ ᱢᱮᱱᱟᱭᱟ, ᱟᱹᱲᱤᱥᱚᱜᱼᱟᱭ ᱦᱟᱸᱜ, ᱤᱧ ᱵᱟᱠᱚ ᱢᱤᱥᱤᱧ ᱠᱟᱱᱟ᱾ ᱪᱮᱫ ᱵᱤᱴᱤ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱦᱮᱸ? ᱢᱩᱪᱟᱹᱫ ᱟᱵᱚᱱ ᱟᱨ ᱪᱟᱞᱟᱜ ᱟᱵᱚᱱ ᱥᱮ ᱪᱮᱫ? ᱤᱥ, ᱟᱢ ᱫᱚᱢ ᱛᱟᱦᱮᱸ ᱠᱚᱜᱼᱟ ᱱᱚᱛᱮ ᱨᱮ? ᱚ, ᱴᱷᱤᱠ ᱜᱮᱭᱟ, ᱛᱟᱦᱮᱸ ᱠᱚᱜ ᱢᱮ᱾ ᱦᱚᱸ, ᱢᱟ ᱛᱚᱵᱮ, ᱟᱞᱮ ᱯᱩᱱ ᱦᱚᱲ ᱯᱟᱥᱴᱟ ᱠᱷᱚᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾